ᱜᱚᱢᱠᱮ ᱠᱚ, ᱢᱤᱫᱴᱮᱡ ᱦᱩᱭᱱᱟ ᱯᱷᱩᱴᱵᱚᱞ ᱟᱨ ᱢᱤᱫᱴᱮᱡ ᱦᱩᱭᱱᱟ ᱡᱟᱛᱨᱟ ᱵᱟᱞᱟ᱾ ᱱᱤᱭᱟᱹ ᱵᱟᱨᱭᱟ ᱥᱚᱢᱟᱡᱽ ᱪᱮᱫ ᱞᱮᱠᱟᱛᱮ ᱵᱟᱹᱲᱤᱡ ᱮᱫᱟ ᱥᱮ ᱡᱩᱣᱟᱹᱱ ᱠᱚ ᱪᱮᱫ ᱞᱮᱠᱟᱭ ᱵᱟᱹᱲᱤᱡ ᱮᱫ ᱠᱚᱣᱟ, ᱚᱱᱟᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭᱟ᱾ ᱢᱟᱲᱟᱝ ᱱᱚᱣᱟ ᱵᱷᱤᱰᱤᱭᱳ ᱧᱮᱞ ᱞᱮᱯᱮ, ᱛᱟᱨᱯᱚᱨᱮ ᱦᱟᱸᱜ ᱯᱮ ᱴᱷᱤᱠᱟᱹᱭᱮᱫ ᱠᱟᱱᱟ᱾ ᱫᱚ ᱜᱚᱢᱠᱮ ᱠᱚ, ᱟᱯᱮ ᱚᱱᱟ ᱵᱷᱤᱰᱤᱭᱳ ᱯᱮ ᱧᱮᱞ ᱠᱮᱫ ᱜᱮᱭᱟ, ᱧᱮᱞ ᱠᱟᱛᱮ ᱱᱤᱱᱟᱹᱜ ᱜᱟᱱ ᱫᱚᱯᱮ ᱴᱷᱤᱠᱟᱹ ᱠᱮᱫ ᱜᱮᱭᱟ ᱡᱮ ᱥᱟᱹᱨᱤᱜᱮ ᱱᱚᱣᱟ ᱫᱚ ᱵᱟᱹᱲᱤᱡ ᱜᱮ ᱦᱩᱭᱩᱜᱚᱜ ᱠᱟᱱᱟ᱾ ᱵᱷᱟᱹᱭ, ᱢᱤᱫᱴᱮᱱ ᱢᱟᱱᱮ ᱜᱚᱴᱟ ᱞᱟᱡ ᱠᱚ ᱫᱮᱭᱟ ᱠᱚ ᱧᱮᱞᱚᱜᱚᱜ ᱛᱟᱭᱟ, ᱟᱨ ᱠᱚᱲᱟᱢ ᱨᱮ ᱰᱮ ᱰᱮ ᱠᱷᱟᱹᱞᱤ ᱠᱤᱪᱨᱤᱡ ᱮ ᱦᱚᱨᱚᱜ ᱠᱟᱜᱼᱟ, ᱟᱨ ᱚᱱᱟᱛᱮ ᱟᱨ ᱯᱷᱩᱴᱵᱚᱞ ᱟᱲᱮ, ᱚᱱᱟ ᱢᱟᱴᱷ ᱟᱲᱮ ᱟᱲᱮ ᱛᱮ ᱫᱚᱨᱥᱚᱠ ᱥᱟᱢᱟᱝ ᱥᱟᱢᱟᱝ ᱛᱮ ᱧᱮᱧᱮᱞᱤᱭᱟᱹ, ᱯᱷᱩᱴᱵᱚᱞ ᱧᱮᱧᱮᱞᱤᱭᱟᱹ ᱦᱚᱲ ᱥᱟᱢᱟᱝ ᱥᱟᱢᱟᱝ ᱛᱮ ᱱᱚᱝᱠᱟᱭ ᱟᱹᱪᱩᱨ ᱵᱟᱲᱟᱭᱟ᱾ ᱮᱱᱠᱷᱟᱱ ᱚᱠᱚᱭᱟᱜ ᱢᱚᱱ ᱚᱠᱟ ᱞᱮᱠᱟ, ᱚᱱᱟ ᱛᱚ ᱵᱟᱢ ᱢᱮᱱ ᱫᱟᱲᱮᱭᱟᱜᱼᱟ᱾ ᱮᱱᱠᱷᱟᱱ ᱩᱱᱤ ᱫᱚ ᱩᱱᱤ ᱦᱟᱹᱲᱩᱵ ᱠᱮᱫᱮ ᱠᱷᱟᱱ ᱜᱮ ᱚᱸᱰᱮ ᱜᱮ ᱵᱟᱹᱲᱤᱡ ᱦᱩᱭᱮᱱᱟ, ᱟᱨ ᱠᱟᱴᱮᱡ ᱠᱚ ᱩᱫᱷᱟᱹᱣ ᱠᱮᱫᱮᱭᱟ᱾ ᱵᱷᱟᱹᱭ, ᱩᱱᱤ ᱵᱟᱝ ᱪᱮᱫ ᱜᱩᱱᱟᱹᱱ ᱠᱟᱛᱮ, ᱵᱷᱟᱹᱭ, ᱧᱮᱞ ᱯᱮ, ᱚᱠᱟᱴᱟᱜ ᱡᱤᱱᱤᱥ ᱵᱟᱹᱲᱤᱡ ᱜᱮᱭᱟ ᱛᱚ ᱵᱟᱹᱲᱤᱡ ᱜᱮᱠᱚ ᱟᱹᱭᱠᱟᱹᱣᱟ, ᱟᱨ ᱵᱟᱹᱲᱤᱡ ᱨᱮᱭᱟᱜ ᱥᱮᱱᱴᱤᱢᱮᱱᱴ ᱵᱚᱞᱚ ᱞᱮᱱᱠᱷᱟᱱ ᱩᱱᱤᱭᱟᱜ ᱵᱚᱦᱚᱜ ᱨᱮ, ᱛᱚ ᱩᱱᱤ ᱫᱚ ᱵᱟᱹᱲᱤᱡ ᱠᱟᱹᱢᱤ ᱜᱮ ᱥᱟᱱᱟᱭᱮᱭᱟ᱾ ᱛᱚ ᱚᱱᱠᱟ ᱞᱮᱠᱟᱛᱮ ᱱᱩᱭᱟᱜ ᱥᱚᱸᱜᱮ ᱦᱚᱸ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱛᱚ ᱧᱮᱞ ᱯᱮ ᱱᱚᱰᱮ ᱡᱮ ᱱᱮᱛᱟᱨ ᱯᱷᱩᱴᱵᱚᱞ ᱜᱟᱛᱮᱜ ᱨᱮ, ᱢᱟᱱᱮ ᱯᱷᱩᱴᱵᱚᱞ ᱜᱟᱛᱮ ᱜᱟᱛᱮ ᱛᱮ ᱠᱚᱲᱟ ᱜᱤᱫᱽᱨᱟᱹ ᱠᱚᱣᱟᱜ ᱚᱞᱚᱜ ᱯᱟᱲᱦᱟᱜ ᱪᱟᱵᱟᱜ ᱠᱟᱱᱟ, ᱟᱨ ᱪᱟᱵᱟᱜ ᱠᱟᱱ ᱠᱷᱟᱹᱛᱤᱨ ᱛᱮ ᱯᱷᱩᱴᱵᱚᱞ ᱥᱮᱫ ᱡᱷᱚᱸᱠ ᱠᱟᱛᱮ ᱯᱷᱩᱴᱵᱚᱞᱟᱨ ᱠᱚ ᱵᱮᱱᱟᱜ ᱠᱟᱱᱟ, ᱟᱨ ᱢᱩᱪᱟᱹᱫ ᱨᱮ ᱯᱷᱩᱴᱵᱚᱞᱟᱨ ᱦᱚᱸ ᱵᱟᱝ ᱠᱚ ᱵᱮᱱᱟᱣ ᱫᱟᱲᱮᱭᱟᱜ ᱠᱟᱱᱟ᱾ ᱟᱨ ᱯᱷᱩᱴᱵᱚᱞ ᱜᱟᱛᱮ ᱜᱟᱛᱮ ᱛᱮ ᱢᱚᱡᱽ ᱯᱞᱮᱭᱟᱨ ᱠᱚ ᱵᱮᱱᱟᱜ ᱠᱟᱱᱟ ᱠᱟᱹᱴᱤᱡ ᱜᱟᱱ ᱥᱚᱢᱚᱭ ᱨᱮ, ᱠᱟᱹᱴᱤᱡ ᱜᱟᱱ ᱫᱤᱱ ᱨᱮ, 2 ᱵᱚᱪᱷᱚᱨ, 3 ᱵᱚᱪᱷᱚᱨ, 4 ᱵᱚᱪᱷᱚᱨ, 5 ᱵᱚᱪᱷᱚᱨ, ᱱᱤᱱᱟᱹᱜ ᱜᱟᱱ ᱫᱤᱱ ᱨᱮᱜᱮ᱾ ᱢᱮᱱᱠᱷᱟᱱ ᱚᱱᱟ 2-3 ᱵᱚᱪᱷᱚᱨ ᱯᱚᱨᱮ ᱩᱱᱠᱩ ᱫᱚ ᱯᱷᱩᱴᱵᱚᱞ ᱢᱚᱡᱽ ᱵᱟᱝ ᱠᱚ ᱜᱟᱛᱮᱜ ᱠᱟᱱᱟ ᱟᱨ ᱩᱱᱠᱩᱣᱟᱜ ᱞᱟᱭᱤᱯᱷ ᱯᱩᱨᱟᱹᱯᱩᱨᱤ ᱜᱮ ᱵᱚᱨᱵᱟᱫᱚᱜ ᱠᱟᱱᱟ᱾ ᱛᱚ ᱚᱱᱠᱟ ᱞᱮᱠᱟᱛᱤᱧ ᱢᱮᱱᱟ ᱡᱮ ᱱᱚᱜᱼᱚᱭ ᱡᱟᱛᱨᱟ ᱥᱮᱫ ᱞᱮᱠᱟ ᱛᱮᱦᱚᱸ ᱠᱩᱲᱤ ᱠᱚᱲᱟ ᱠᱚ ᱵᱟᱹᱲᱤᱡᱚᱜ ᱠᱟᱱᱟ, ᱫᱤᱠᱩ ᱠᱚ ᱦᱤᱡᱩᱜᱚᱜ ᱠᱟᱱᱟ ᱚᱱᱟ ᱡᱟᱛᱨᱟ ᱴᱟᱺᱰᱤ ᱨᱮ, ᱦᱚᱲ ᱠᱩᱲᱤ ᱜᱤᱫᱽᱨᱟᱹ ᱵᱟᱨᱦᱮ ᱥᱮᱫ ᱨᱮᱠᱚ ᱧᱟᱢᱮᱫ ᱠᱚᱣᱟ, ᱩᱱᱠᱩ ᱠᱚ ᱨᱮᱯ ᱮᱫ ᱠᱚᱣᱟ ᱠᱚ, ᱫᱷᱚᱨᱥᱚᱱᱮᱫ ᱠᱚᱣᱟ ᱠᱚ᱾ ᱱᱚᱣᱟ ᱰᱷᱮᱨ ᱵᱷᱟᱜᱽ ᱡᱟᱛᱨᱟ ᱴᱟᱺᱰᱤ ᱨᱮᱜᱮ ᱧᱮᱞ ᱟᱠᱟᱱᱟ᱾ ᱟᱨ ᱚᱠᱟ ᱨᱮᱫᱚ ᱠᱚᱲᱟ ᱠᱚ ᱞᱟᱜᱟ ᱨᱮᱡ ᱠᱮᱫᱮᱭᱟ ᱠᱩᱲᱤ, ᱠᱩᱲᱤ ᱪᱮᱛᱟᱱ ᱨᱮ ᱵᱮᱵᱟᱹᱲᱤᱡ ᱦᱩᱭᱱᱟ᱾ ᱯᱷᱩᱴᱵᱚᱞ ᱨᱮᱦᱚᱸ ᱱᱤᱛᱚᱜ ᱱᱚᱝᱠᱟ ᱧᱮᱞᱚᱜᱚᱜ ᱠᱟᱱᱟ ᱡᱮ ᱠᱩᱲᱤ ᱠᱚ ᱱᱤᱛᱚᱜ ᱠᱚ ᱢᱟᱱᱮ ᱪᱮᱠᱟᱭᱮᱫ ᱠᱚᱣᱟ, ᱪᱟᱨᱟᱭᱮᱫ ᱠᱚᱣᱟ ᱠᱚ, ᱠᱚᱲᱟ ᱠᱚ ᱢᱟ ᱦᱤᱡᱩᱜᱚᱜ ᱯᱮ ᱧᱮᱧᱮᱞ ᱟᱨ ᱯᱷᱩᱴᱵᱚᱞ, ᱟᱨ ᱱᱚᱰᱮ ᱢᱟᱱᱮ ᱰᱟᱱᱥ ᱧᱮᱞ ᱯᱮ᱾ ᱛᱚ ᱥᱟᱵᱫᱷᱟᱱᱚᱜ ᱛᱟᱵᱚ ᱯᱮ ᱱᱤᱛᱚᱜ ᱠᱷᱚᱱ, ᱡᱟᱦᱟᱸᱭ ᱨᱮᱱ ᱵᱚᱭᱦᱟ ᱢᱤᱥᱨᱟ ᱠᱚ ᱛᱮᱦᱮᱧ ᱯᱷᱩᱴᱵᱚᱞ ᱴᱟᱺᱰᱤ ᱨᱮ ᱮᱱᱮᱡ ᱯᱮ ᱯᱷᱮᱰ ᱠᱚᱣᱟ, ᱛᱚ ᱢᱟᱲᱟᱝ ᱱᱤᱛᱚᱜ ᱫᱚ ᱥᱟᱵᱫᱷᱟᱱᱚᱜ ᱯᱮ, ᱱᱤᱭᱟᱹ ᱵᱷᱤᱰᱤᱭᱳ ᱧᱮᱞ ᱠᱟᱛᱮ ᱱᱤᱭᱟᱹ ᱜᱤᱧ ᱢᱮᱱᱟ᱾ ᱟᱨ ᱵᱟᱝᱠᱷᱟᱱ ᱚᱠᱚᱭᱟᱜ ᱢᱮᱱᱴᱟᱞᱤᱴᱤ ᱚᱠᱟ ᱞᱮᱠᱟ ᱦᱩᱭᱩᱜᱼᱟ, ᱦᱟᱹᱲᱩᱵ ᱛᱮᱱᱟ ᱜᱮᱭᱟᱭ, ᱱᱚᱣᱟ ᱫᱚ ᱟᱹᱰᱤ ᱢᱩᱥᱠᱤᱞ ᱜᱮᱭᱟ᱾ ᱡᱷᱟᱲᱠᱷᱚᱸᱰ ᱴᱚᱴᱷᱟ ᱨᱮ ᱱᱤᱭᱟᱹ ᱫᱚ ᱟᱹᱰᱤ ᱟᱸᱴ ᱜᱮ ᱧᱮᱞᱚᱜ ᱠᱟᱱᱟ, ᱡᱟᱦᱟᱸ ᱫᱚ ᱱᱚᱣᱟ ᱫᱚ ᱟᱹᱰᱤ ᱵᱟᱹᱲᱤᱡ ᱞᱟᱠᱪᱟᱨ ᱠᱟᱱᱟ ᱡᱩᱣᱟᱹᱱ ᱠᱚᱲᱟ ᱠᱚ ᱞᱟᱹᱜᱤᱫ ᱜᱮ᱾ ᱢᱟ ᱮᱱᱠᱷᱟᱱ ᱫᱤᱥᱚᱢ ᱠᱷᱚᱵᱚᱨ ᱱᱚᱝᱠᱟ ᱜᱮ ᱧᱮᱞ ᱛᱟᱵᱚ ᱯᱮ᱾ ᱤᱧ ᱜᱮ ᱵᱷᱤᱢ ᱥᱚᱨᱮᱱ, ᱡᱚᱦᱟᱨ᱾